ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱮᱱ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱟᱯᱮ ᱵᱟᱲᱟᱭ ᱜᱮᱭᱟ ᱥᱟᱱᱛᱟᱲ ᱥᱤᱴ ᱨᱮᱱᱟᱜ ᱨᱮᱥᱯᱚᱱᱥ ᱥᱤᱴ ᱟᱨ ᱵᱟᱝᱠᱷᱟᱱ ᱫᱚ ᱮᱱᱥᱟᱨ ᱠᱤ ᱚᱰᱚᱠ ᱦᱩᱭ ᱠᱟᱱᱟ ᱦᱚᱞᱟ᱾ ᱛᱚ ᱚᱱᱟ ᱤᱫᱤ ᱠᱟᱛᱮ ᱢᱤᱫᱴᱟᱝ ᱵᱷᱤᱰᱤᱭᱳ ᱞᱤᱧ ᱵᱮᱱᱟᱣ ᱠᱟᱜᱼᱟ᱾ ᱡᱩᱫᱤ ᱱᱤᱛ ᱫᱷᱟᱹᱵᱤᱡ ᱛᱮ ᱵᱟᱯᱮ ᱧᱮᱞ ᱟᱠᱟᱫ ᱛᱟᱯᱮᱭᱟ ᱪᱮᱫ ᱞᱮᱠᱟ ᱚᱱᱟ ᱯᱮ ᱰᱟᱣᱩᱱᱞᱳᱰ ᱫᱟᱲᱮᱭᱟᱜᱼᱟ, ᱛᱚ ᱚᱱᱟ ᱪᱟᱞᱟᱣ ᱠᱟᱛᱮ ᱟᱯᱮ ᱯᱮ ᱧᱮᱞ ᱫᱟᱲᱮᱭᱟᱜᱼᱟ᱾ ᱛᱚ ᱚᱱᱟ ᱞᱟᱹᱜᱤᱫ ᱛᱮᱠᱷᱟᱱ ᱫᱚ ᱟᱹᱞᱤᱧᱟᱜ ᱰᱤᱥᱠᱨᱤᱯᱥᱚᱱ ᱨᱮ ᱞᱤᱝᱠ ᱞᱤᱧ ᱮᱢ ᱟᱠᱟᱫᱼᱟ, ᱚᱸᱰᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱛᱚ ᱛᱮᱦᱮᱧ ᱫᱚ ᱦᱟᱸᱜ ᱚᱱᱟ ᱤᱫᱤ ᱠᱟᱛᱮ ᱜᱮ, ᱢᱮᱱᱠᱷᱟᱱ ᱦᱚᱞᱟ ᱡᱮᱛᱮ ᱨᱮᱥᱯᱚᱱᱥ ᱥᱤᱴ ᱚᱰᱚᱠ ᱮᱱᱟ, ᱚᱱᱟᱨᱮ ᱧᱮᱞ ᱜᱤᱫᱽᱨᱟᱹ ᱠᱚ ᱟᱹᱰᱤᱜᱟᱱ ᱯᱨᱚᱵᱞᱮᱢ ᱯᱷᱮᱥ ᱟᱠᱟᱫ ᱠᱚ᱾ ᱢᱮᱱᱠᱷᱟᱱ ᱯᱨᱚᱵᱞᱮᱢ ᱫᱚ ᱪᱮᱫ ᱞᱮᱠᱟ, ᱢᱤᱫᱴᱟᱝ ᱜᱤᱫᱽᱨᱟᱹ ᱟᱹᱞᱤᱧ ᱢᱮᱥᱮᱡᱽ ᱟᱫ ᱞᱤᱧᱟ ᱟᱨ ᱵᱟᱝᱠᱷᱟᱱ ᱫᱚ ᱦᱳᱣᱟᱴᱥᱮᱯ ᱟᱫ ᱞᱤᱧᱟ ᱡᱮ, "ᱫᱟᱫᱟ, ᱟᱹᱞᱤᱧᱟᱜ ᱚᱱᱟ ᱮᱱᱥᱟᱨ ᱠᱤ ᱨᱮ ᱡᱟᱦᱟᱸ ᱛᱤᱱᱟᱹᱜ ᱞᱤᱧ ᱮᱢ ᱟᱠᱟᱫᱼᱟ, ᱢᱮᱱᱠᱷᱟᱱ ᱡᱷᱚᱛᱚ ᱜᱮ ᱱᱚᱴ ᱟᱴᱮᱢᱯᱴ ᱮ ᱫᱮᱠᱷᱟᱣᱮᱫᱼᱟ᱾" ᱛᱚ ᱱᱚᱣᱟ ᱯᱨᱚᱵᱞᱮᱢ ᱦᱤᱡᱩᱜ ᱠᱟᱱᱟ᱾ ᱛᱚ ᱟᱹᱞᱤᱧ ᱞᱤᱧ ᱵᱷᱟᱹᱵᱤ ᱠᱮᱜᱼᱟ ᱱᱚᱣᱟ ᱫᱚ ᱦᱳᱭᱛᱳ ᱴᱮᱠᱱᱤᱠᱮᱞ ᱯᱨᱚᱵᱞᱮᱢ ᱵᱟᱠᱷᱟᱱ ᱥᱟᱨᱵᱷᱟᱨ ᱮᱨᱚᱨ ᱦᱩᱭ ᱠᱚᱜᱼᱟ, ᱟᱨ ᱚᱱᱟ ᱤᱫᱤ ᱠᱟᱛᱮ ᱫᱩᱥᱨᱟᱹ ᱦᱩᱭᱩᱜᱼᱟ᱾ ᱛᱚ ᱛᱮᱦᱮᱧ ᱦᱚᱸ ᱫᱩᱥᱨᱟᱹ ᱚᱱᱠᱟ ᱜᱮ ᱰᱟᱣᱩᱱᱞᱳᱰ ᱠᱮᱜᱼᱟ ᱠᱚ, ᱥᱮᱭ ᱥᱮᱢ ᱯᱨᱚᱵᱞᱮᱢ ᱜᱮ ᱫᱮᱠᱷᱟᱣᱮᱫᱼᱟ᱾ ᱟᱨ ᱡᱩᱫᱤ ᱦᱚᱸ ᱚᱱᱟ ᱯᱨᱚᱵᱞᱮᱢ ᱜᱮ ᱱᱤᱛ ᱫᱷᱟᱹᱵᱤᱡ ᱛᱮ ᱢᱮᱱᱟᱜᱼᱟ, ᱥᱟᱨᱵᱷᱟᱨ ᱮᱨᱚᱨ ᱵᱟᱝᱠᱷᱟᱱ ᱴᱮᱠᱱᱤᱠᱮᱞ ᱯᱨᱚᱵᱞᱮᱢ, ᱛᱚ ᱚᱱᱟ ᱫᱷᱤᱱᱟᱹᱝ ᱥᱩᱫᱷᱟᱹ ᱛᱮ ᱥᱚᱨᱴ ᱟᱣᱩᱴᱚᱜ ᱠᱟᱛᱷᱟ᱾ ᱛᱚ ᱡᱩᱫᱤ ᱜᱟᱯᱟ 1 ᱛᱟᱹᱨᱤᱠᱷ ᱥᱩᱫᱷᱟᱹ ᱛᱮ ᱱᱚᱣᱟ ᱵᱟᱝ ᱥᱚᱨᱴ ᱟᱣᱩᱴᱚᱜ ᱠᱟᱱᱟ, ᱟᱯᱮᱭᱟᱜ ᱦᱚᱸ ᱡᱩᱫᱤ ᱱᱚᱴ ᱮᱴᱮᱢᱯᱴ ᱨᱮ ᱫᱮᱠᱷᱟᱣᱮᱫᱼᱟ ᱱᱚᱝᱠᱟ ᱯᱨᱚᱵᱞᱮᱢ, ᱮᱱᱠᱷᱟᱱ ᱟᱯᱮ ᱚᱱᱟ ᱠᱟᱹᱴᱤᱡ ᱟᱹᱞᱤᱧ ᱴᱷᱮᱱ ᱢᱮᱥᱮᱡᱽ ᱯᱮ, ᱠᱚᱢᱮᱱᱴ ᱵᱚᱠᱥ ᱨᱮ ᱚᱞ ᱯᱮ, ᱛᱤᱱᱟᱹᱜ ᱜᱟᱱ ᱚᱱᱠᱟ ᱯᱨᱚᱵᱞᱮᱢ ᱫᱮᱠᱷᱟᱣᱮᱫᱼᱟ, ᱛᱤᱱᱟᱹᱜ ᱦᱚᱲᱟᱜ, ᱛᱤᱱᱟᱹᱜ ᱜᱤᱫᱽᱨᱟᱹ ᱯᱨᱚᱵᱞᱮᱢ ᱫᱮᱠᱷᱟᱣᱮᱫᱼᱟ, ᱚᱱᱟ ᱵᱚᱱ ᱧᱮᱞᱟ᱾ ᱟᱨ ᱵᱳᱨᱰ ᱵᱚᱱ ᱴᱩᱭᱤᱴ ᱟᱭᱟ ᱱᱚᱣᱟ ᱨᱮᱱᱟᱜ ᱯᱨᱚᱵᱞᱮᱢ ᱥᱚᱞᱩᱥᱚᱱ ᱞᱟᱹᱜᱤᱫ, ᱮᱱᱠᱷᱟᱱ ᱥᱚᱞᱩᱥᱚᱱᱚᱜᱼᱟ᱾ ᱜᱟᱯᱟ ᱜᱮ ᱞᱟᱥᱴ ᱰᱮᱴ, ᱪᱮᱫᱟᱜ ᱥᱮ 1 ᱛᱟᱹᱨᱤᱠᱷ ᱦᱩᱭᱩᱜ ᱠᱟᱱᱟ ᱞᱟᱥᱴ ᱰᱮᱴ, ᱟᱨ ᱤᱱᱟᱹ ᱯᱚᱨᱮ ᱨᱮᱥᱯᱚᱱᱥ ᱥᱤᱴ ᱵᱟᱝ ᱰᱟᱣᱩᱱᱞᱳᱰᱚᱜᱼᱟ᱾ ᱚᱱᱟ ᱞᱟᱹᱜᱤᱫ ᱢᱟᱲᱟᱝ ᱨᱮ ᱰᱟᱣᱩᱱᱞᱳᱰ ᱯᱮ ᱫᱩᱥᱨᱟᱹ, ᱟᱨ ᱜᱟᱯᱟ ᱦᱚᱸ ᱴᱨᱟᱭ ᱯᱮ, ᱡᱩᱫᱤ ᱦᱚᱸ ᱵᱟᱝ ᱜᱟᱱ ᱞᱮᱱᱟ, ᱮᱱᱠᱷᱟᱱ ᱠᱚᱢᱮᱱᱴ ᱵᱚᱱ ᱴᱩᱭᱤᱴᱟ᱾ ᱛᱚ ᱤᱧ ᱡᱟᱥᱴ ᱤᱧ ᱫᱮᱠᱷᱟᱣ ᱟᱯᱮ ᱠᱟᱱᱟ, ᱢᱤᱫᱴᱟᱝ ᱵᱤᱴᱤ ᱜᱤᱫᱽᱨᱟᱹ ᱟᱹᱞᱤᱧᱮ ᱵᱷᱮᱡᱟ ᱟᱹᱞᱤᱧ ᱛᱟᱦᱮᱸᱫ᱾ ᱛᱚ ᱩᱱᱤᱭᱟᱜ ᱚᱱᱠᱟ ᱪᱮᱫ ᱞᱮᱠᱟᱭ ᱫᱮᱠᱷᱟᱜᱼᱟ? ᱛᱚ ᱱᱚᱰᱮ ᱧᱮᱞ ᱯᱮ, ᱢᱤᱫᱴᱟᱝ ᱵᱤᱴᱤ ᱜᱤᱫᱽᱨᱟᱹ ᱱᱚᱰᱮ ᱡᱷᱚᱛᱚ ᱱᱚᱴ ᱮᱴᱮᱢᱯᱴ ᱫᱮᱠᱷᱟᱜᱼᱟ᱾ ᱡᱷᱚᱛᱚ ᱡᱟᱦᱟᱸ ᱛᱤᱱᱟᱹᱜ ᱠᱚᱥᱪᱮᱱ 1 ᱴᱩ 100 ᱡᱟᱭ, 1 ᱠᱷᱚᱱᱟᱜ 100 ᱡᱟᱭ, ᱡᱷᱚᱛᱚ ᱢᱟᱱᱮ ᱱᱚᱴ ᱮᱴᱮᱢᱯᱴ, ᱱᱚᱴ ᱮᱴᱮᱢᱯᱴ᱾ ᱢᱤᱫᱴᱟᱝ ᱜᱟᱱ ᱦᱚᱸ, ᱛᱟᱨ ᱢᱟᱱᱮ ᱱᱚᱰᱮ ᱵᱟᱰᱟᱭᱚᱜ ᱠᱟᱱᱟ, ᱧᱮᱞ ᱢᱮ, ᱪᱮᱫ ᱩᱱᱤ ᱜᱤᱫᱽᱨᱟᱹ ᱫᱚ ᱴᱳᱴᱟᱞᱤ ᱜᱮ ᱵᱟᱭ ᱵᱟᱲᱟᱭ ᱛᱟᱦᱮᱸᱫ, ᱥᱮ ᱮᱠᱡᱟᱢ ᱱᱟᱥᱮᱱᱟᱜ ᱦᱚᱸ ᱢᱤᱫ ᱴᱷᱮᱱ ᱦᱚᱸ ᱵᱟᱭ ᱠᱞᱤᱠ ᱧᱟᱢ ᱟᱠᱟᱫᱼᱟ᱾ ᱛᱚ ᱩᱱᱟᱹᱜ ᱦᱚᱸ ᱵᱟᱭ ᱵᱚᱠᱟ, ᱦᱮᱸ ᱥᱮ? ᱛᱚ ᱧᱮᱞ ᱯᱮ, ᱱᱚᱣᱟ ᱯᱩᱨᱟᱹ ᱱᱚᱴ ᱮᱴᱮᱢᱯᱴ, ᱜᱚᱴᱟ ᱜᱮ ᱱᱚᱴ ᱮᱴᱮᱢᱯᱴ, ᱱᱚᱴ ᱮᱴᱮᱢᱯᱴ, ᱯᱩᱨᱟᱹ ᱯᱷᱩᱞ ᱱᱚᱴ ᱮᱴᱮᱢᱯᱴ᱾ ᱛᱚ ᱩᱱᱤ ᱜᱤᱫᱽᱨᱟᱹ ᱟᱹᱰᱤ ᱫᱩᱠᱮ ᱵᱩᱡᱷᱟᱹᱣᱮᱫᱼᱟ᱾ ᱟᱹᱞᱤᱧ ᱴᱷᱮᱱ ᱠᱚᱢᱮᱱᱴ ᱞᱮᱫᱼᱟ, ᱟᱹᱞᱤᱧ ᱥᱟᱞᱟᱜ ᱠᱟᱛᱷᱟᱜ ᱠᱟᱱ ᱛᱟᱦᱮᱸᱜᱼᱟ ᱯᱷᱳᱱ ᱛᱮ᱾ ᱛᱚ ᱟᱹᱞᱤᱧ ᱢᱮᱛᱟᱭ ᱠᱟᱱᱟᱞᱤᱧ, ᱴᱷᱤᱠ ᱜᱮᱭᱟ, ᱚᱱᱠᱟ ᱡᱩᱫᱤ ᱟᱨᱦᱚᱸ ᱮᱴᱟᱜ ᱜᱤᱫᱽᱨᱟᱹ ᱯᱨᱚᱵᱞᱮᱢ ᱱᱚᱝᱠᱟᱭ ᱫᱮᱠᱷᱟᱣᱮᱫᱼᱟ, ᱚᱱᱠᱟ ᱩᱱᱠᱩᱣᱟᱜ ᱦᱚᱸᱵᱚᱱ ᱥᱚᱞᱩᱥᱚᱱᱟ, ᱡᱟᱦᱟᱱᱟᱜ ᱜᱮ ᱢᱤᱫᱴᱟᱝ ᱥᱚᱢᱟᱫᱷᱟᱱ ᱵᱚᱱ ᱚᱰᱚᱠᱟ, ᱜᱚᱵᱷᱢᱮᱱᱴ ᱴᱷᱮᱱ ᱵᱟᱠᱷᱟᱱ ᱫᱚᱵᱚᱱ ᱴᱩᱭᱤᱴᱟ, ᱵᱟᱝᱠᱷᱟᱱ ᱫᱚ ᱱᱤᱭᱩᱡᱽ ᱢᱤᱫᱴᱟᱝ ᱵᱚᱱ ᱵᱮᱱᱟᱣᱟ, ᱱᱤᱭᱩᱡᱽ ᱵᱚᱱ ᱯᱷᱞᱟᱥᱟ, ᱮᱱᱠᱷᱟᱱ ᱱᱚᱣᱟ ᱨᱮᱱᱟᱜ ᱱᱚᱣᱟ ᱯᱨᱚᱵᱞᱮᱢ ᱨᱮᱱᱟᱜ ᱥᱚᱞᱩᱥᱚᱱ ᱦᱩᱭ ᱫᱟᱲᱮᱭᱟᱜᱼᱟ, ᱟᱨ ᱵᱟᱝᱠᱷᱟᱱ ᱵᱟᱝ ᱦᱩᱭ ᱫᱟᱲᱮᱭᱟᱜᱼᱟ᱾ ᱛᱚ ᱱᱚᱣᱟ ᱤᱫᱤ ᱠᱟᱛᱮ ᱜᱮ ᱱᱚᱣᱟ ᱵᱷᱤᱰᱤᱭᱳ ᱛᱟᱦᱮᱸ ᱠᱟᱱᱟ, ᱟᱨ ᱚᱱᱟ ᱞᱟᱹᱜᱤᱫ ᱠᱚᱢᱮᱱᱴ ᱨᱮ ᱚᱞ ᱛᱟᱵᱚᱱ ᱯᱮ᱾ ᱟᱨ ᱢᱤᱫᱴᱤᱡ ᱠᱟᱛᱷᱟ ᱞᱤᱧ ᱞᱟᱹᱭ ᱫᱚᱦᱚᱭᱮᱫᱼᱟ, ᱟᱨ ᱛᱤᱱᱟᱹᱜ ᱜᱟᱱ ᱜᱤᱫᱽᱨᱟᱹ ᱪᱮᱫ ᱞᱮᱠᱟ ᱟᱯᱮ ᱛᱤᱱᱟᱹᱜ ᱯᱮ ᱮᱴᱮᱢᱯᱴ ᱞᱮᱫᱼᱟ, ᱟᱨ ᱵᱟᱝᱠᱷᱟᱱ ᱛᱤᱱᱟᱹᱜ ᱥᱠᱳᱨ ᱛᱟᱦᱮᱱ ᱠᱟᱱᱟ, ᱛᱚ ᱚᱱᱟ ᱟᱨ ᱱᱤᱭᱟᱹ ᱫᱷᱟᱣ ᱛᱤᱱᱟᱹᱜ ᱠᱟᱴ ᱚᱯᱷ ᱪᱟᱞᱟᱜᱼᱟ, ᱚᱱᱟ ᱡᱩᱫᱤ ᱵᱟᱲᱟᱭ ᱥᱟᱱᱟᱭᱮᱫ ᱛᱟᱵᱚᱱ ᱯᱮ ᱠᱷᱟᱱ, ᱟᱨ ᱱᱚᱣᱟ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱚᱠᱚᱭ ᱛᱤᱱᱟᱹᱜ ᱯᱮ ᱫᱚᱦᱚ ᱠᱟᱜᱼᱟ ᱠᱮᱴᱮᱜᱚᱨᱤ ᱥᱟᱞᱟᱜ ᱛᱮ᱾ ᱮᱱᱠᱷᱟᱱ ᱟᱵᱚ ᱵᱚᱱ ᱵᱟᱲᱟᱭ ᱫᱟᱲᱮᱭᱟᱜᱼᱟ ᱮᱠᱥᱯᱮᱠᱴᱮᱰ ᱠᱟᱴ ᱚᱯᱷ ᱢᱟᱨᱠ ᱟᱨ ᱛᱤᱱᱟᱹᱜ ᱠᱷᱚᱱ ᱪᱟᱞᱟᱜᱼᱟ᱾ ᱛᱚ ᱤᱱᱟᱹ ᱞᱟᱹᱜᱤᱫ ᱛᱮ ᱢᱟ ᱱᱚᱰᱮ ᱜᱮᱞᱤᱧ ᱢᱩᱪᱟᱹᱫᱮᱜᱼᱟ᱾ ᱡᱚᱦᱟᱨ ᱜᱮ᱾